ᱛᱤᱨᱮᱢ ᱦᱮᱡ ᱟᱠᱟᱱᱟ ᱟᱫᱚ? ᱮᱱᱟᱱ ᱨᱮ ᱦᱮᱡ ᱠᱟᱛᱮᱧ ᱛᱤᱸᱜᱩ ᱟᱠᱟᱱᱟ, ᱟᱢ ᱫᱚ ᱱᱤᱛ ᱮᱱᱟᱢ ᱦᱤᱡᱩᱜ ᱠᱟᱱᱟ ᱵᱟ? ᱦᱳᱭ, ᱚᱱᱠᱟ ᱜᱮ ᱠᱟᱹᱴᱤᱡ ᱠᱟᱹᱢᱤ ᱵᱷᱤᱲ ᱠᱚᱨᱮᱧ ᱛᱟᱦᱮᱸ ᱠᱟᱱᱟ ᱛᱚ, ᱟᱫᱚ ᱦᱮᱡ ᱦᱮᱡ ᱛᱮᱜᱮ ᱞᱮᱴᱚ ᱧᱚᱜ ᱮᱱᱟ, ᱟᱫᱚ ᱪᱤᱠᱟᱹᱭᱟᱢ? ᱟᱨ ᱤᱭᱟᱹ ᱜᱟᱹᱰᱤ ᱫᱚ? ᱜᱟᱹᱰᱤ? ᱦᱳᱭ᱾ ᱜᱟᱹᱰᱤ ᱫᱚ ᱵᱟᱹᱧ ᱟᱹᱜᱩ ᱞᱮᱜᱼᱟ, ᱵᱩᱡᱷᱟᱹᱣ ᱥᱮ, ᱜᱟᱹᱰᱤ ᱫᱚ ᱵᱟᱹᱧ ᱟᱹᱜᱩ, ᱚᱴᱳ ᱛᱮᱞᱟᱝ ᱪᱟᱞᱟᱜᱼᱟ᱾ ᱚᱴᱳ ᱛᱮᱞᱟᱝ ᱪᱟᱞᱟᱜᱼᱟ? ᱦᱳᱭ, ᱟᱫᱚ ᱪᱮᱫ ᱤᱧ ᱢᱮᱱᱮᱫ ᱛᱟᱦᱮᱱᱟ, ᱟᱞᱮᱭᱟᱜ ᱜᱟᱹᱰᱤ ᱢᱟ ᱛᱟᱞᱮ ᱠᱷᱟᱨᱟᱯ ᱟᱠᱟᱱᱟ, ᱵᱩᱡᱷᱟᱹᱣ ᱥᱮ᱾ ᱚᱱᱟ ᱠᱷᱟᱨᱟᱯ ᱜᱟᱹᱰᱤ ᱫᱚ ᱪᱮᱫ ᱞᱮᱠᱟ ᱨᱤᱧ ᱟᱹᱜᱩᱭᱟ? ᱚᱱᱟ ᱠᱷᱟᱹᱛᱤᱨ ᱛᱮᱦᱮᱧ ᱫᱚᱞᱟᱝ ᱪᱟᱞᱟᱜ ᱠᱟᱱᱟ, ᱡᱟ ᱯᱷᱤᱞᱢ ᱧᱮᱞᱮᱢ ᱞᱟᱹᱭ ᱠᱮᱫ, ᱴᱷᱤᱠ ᱜᱮᱭᱟ, ᱯᱷᱤᱞᱢ ᱞᱟᱝ ᱧᱮᱞᱟ᱾ ᱟᱢ ᱫᱚ ᱜᱟᱹᱰᱤ ᱢᱚᱴᱚᱨ ᱛᱟᱦᱮᱱ ᱛᱩᱞᱩᱡ ᱫᱤᱱ ᱜᱮ ᱚᱱᱟ ᱚᱴᱳ ᱛᱮᱜᱮ ᱫᱟᱬᱟᱱᱮᱢ ᱤᱫᱤᱭᱤᱧ ᱠᱟᱱᱟ᱾ ᱤᱧ ᱫᱚ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱦᱟᱯᱮ ᱟᱢ ᱛᱟᱦᱮᱸ ᱦᱟᱛᱟᱲᱚᱜ ᱢᱮ ᱦᱮᱞᱟ, ᱢᱤᱫ ᱜᱷᱟᱹᱲᱤᱡ ᱛᱟᱦᱮᱸ ᱦᱟᱛᱟᱲᱚᱜ ᱢᱮ᱾ ᱴᱷᱤᱠ ᱜᱮᱭᱟ, ᱴᱷᱤᱠ ᱜᱮᱭᱟ, ᱫᱩ᱾ ᱟᱨ ᱟᱞᱚᱢ ᱞᱟᱹᱭ ᱛᱟᱞᱟᱝᱟ, ᱜᱟᱨᱞᱯᱷᱨᱮᱱᱰ ᱠᱟᱛᱷᱟ ᱟᱞᱚᱢ ᱢᱤᱛᱟᱹᱧᱟ᱾ ᱪᱮᱫᱟᱜ ᱢᱟᱥᱮ? ᱭᱟ, ᱜᱚᱴᱟ ᱫᱩᱱᱤᱭᱟᱹᱧ ᱥᱮᱱᱚᱜ ᱠᱟᱱᱟ, ᱚᱯᱷᱤᱥ ᱪᱮᱛᱟᱱ ᱚᱯᱷᱤᱥ, ᱢᱮᱞᱟ, ᱡᱟᱛᱨᱟ, ᱯᱟᱛᱟ, ᱜᱚᱴᱟᱧ ᱥᱮᱱᱚᱜ ᱠᱟᱱᱟ᱾ ᱟᱨᱦᱚᱸ ᱵᱟᱡᱟᱨ ᱦᱚᱸᱧ ᱥᱮᱱᱚᱜ ᱠᱟᱱᱟ, ᱢᱮᱱᱠᱷᱟᱱ ᱢᱤᱫᱴᱟᱝ ᱦᱚᱸ ᱛᱮᱦᱮᱧ ᱫᱷᱟᱹᱵᱤᱡ ᱠᱩᱲᱤ ᱜᱮ ᱵᱟᱝ ᱡᱩᱴᱟᱹᱣ ᱟᱹᱫᱤᱧᱟ᱾ ᱪᱮᱫ ᱤᱧ ᱞᱟᱹᱭᱟ ᱢᱟᱥᱮ? ᱭᱟ, ᱵᱟᱠᱚ ᱧᱟᱢᱚᱜ ᱠᱟᱱᱟ᱾ ᱟᱢ ᱫᱚ ᱟᱨᱦᱚᱸᱢ ᱧᱟᱢᱮᱫ ᱠᱚᱣᱟ, ᱤᱧ ᱫᱚ ᱵᱟᱹᱧ ᱧᱟᱢᱮᱫ ᱠᱚᱣᱟ᱾ ᱚᱱᱟ ᱠᱷᱟᱹᱛᱤᱨ ᱜᱟᱹᱰᱤ ᱛᱤᱧ ᱫᱟᱬᱟᱱ ᱠᱟᱱᱟ᱾ ᱟᱢ ᱧᱮᱞᱮᱫ ᱜᱮᱭᱟᱢ, ᱤᱧ ᱱᱤᱛ ᱦᱚᱸ ᱜᱟᱹᱰᱤ ᱢᱟᱲᱟᱝ ᱨᱮᱜᱮᱧ ᱛᱤᱸᱜᱩ ᱟᱠᱟᱱᱟ᱾ ᱜᱟᱹᱰᱤᱧ ᱪᱟᱹᱞᱩᱭᱮᱫ ᱨᱮᱦᱚᱸ, ᱭᱟ, ᱢᱤᱫᱴᱟᱝ ᱜᱟᱱ ᱠᱩᱲᱤ ᱠᱚ ᱠᱚᱭᱚᱜ ᱟᱢᱟ, ᱛᱚᱵᱮ ᱛᱚᱢ ᱯᱚᱴᱟᱣ ᱠᱚᱣᱟ᱾ ᱟᱨ ᱟᱞᱚᱢ ᱞᱟᱹᱭᱟ, ᱟᱞᱚᱢ ᱞᱟᱹᱭᱟ ᱚᱱᱟ ᱠᱟᱛᱷᱟ, ᱵᱟᱝ ᱞᱟᱹᱭ ᱜᱮ ᱵᱮᱥᱚᱜᱚᱜᱼᱟ᱾ ᱮ ᱯᱮᱲᱟ ᱫᱟᱫᱟ᱾ ᱦᱟᱯᱮᱧ ᱫᱚᱦᱚ ᱧᱚᱜᱮᱜᱼᱟ, ᱦᱮᱸ? ᱪᱮᱫ ᱯᱮᱲᱟ ᱵᱩᱰᱷᱤ ᱟᱫᱚ ᱠᱟᱛᱷᱟ? ᱟᱫᱚ ᱚᱠᱟ ᱥᱮᱱ ᱵᱤᱱ ᱢᱚᱦᱰᱟ ᱟᱠᱟᱱ ᱛᱮ? ᱚᱠᱟ ᱥᱮᱱ ᱵᱟ? ᱦᱳᱭ᱾ ᱢᱚᱦᱰᱟ ᱫᱚ ᱟᱫᱚ ᱢᱟᱲᱟᱝ ᱥᱮᱱ ᱜᱮ᱾ ᱢᱟᱲᱟᱝ ᱥᱮᱱ ᱜᱮ? ᱢᱟᱲᱟᱝ ᱥᱮᱱ ᱜᱮ, ᱚᱱᱛᱮ ᱵᱟᱡᱟᱨ ᱥᱮᱱ ᱠᱟᱹᱴᱤᱡ ᱞᱤᱧ ᱥᱮᱱᱚᱜ ᱞᱟᱹᱜᱤᱫᱼᱟ᱾ ᱚ ᱦᱚᱸ᱾ ᱟᱫᱚ ᱱᱚᱜᱼᱚᱭ ᱫᱚ ᱯᱷᱳᱱ ᱛᱮᱵᱤᱱ ᱨᱚᱯᱚᱲ ᱠᱟᱱ ᱛᱟᱦᱮᱱ᱾ ᱦᱮᱸ᱾ ᱟᱹᱵᱤᱱ ᱫᱚ ᱟᱹᱰᱤ ᱮᱲᱮ ᱠᱟᱛᱷᱟ ᱵᱤᱱ ᱢᱮᱱ ᱫᱟᱲᱮᱭᱟᱜᱼᱟ ᱥᱮ? ᱮᱲᱮ ᱠᱟᱛᱷᱟ? ᱚᱠᱚᱭ, ᱟᱢᱤᱧ ᱮᱲᱮ ᱠᱮᱫ ᱢᱮᱛᱮ? ᱵᱟᱝᱟ᱾ ᱛᱚᱵᱮ? ᱱᱚᱜᱼᱚᱭ ᱫᱚᱵᱤᱱ ᱞᱟᱹᱭᱮᱫ ᱛᱟᱦᱮᱱ, ᱚᱠᱚᱭ ᱠᱩᱲᱤ ᱦᱚᱸ ᱵᱟᱠᱚ ᱠᱚᱭᱚᱜ ᱟᱹᱧ ᱠᱟᱱᱟ, ᱦᱮᱸ᱾ ᱪᱤᱞᱤ ᱦᱚᱸ ᱵᱟᱠᱚ ᱨᱤᱯᱤᱫ ᱟᱹᱧ ᱠᱟᱱᱟ᱾ ᱦᱮᱸ᱾ ᱟᱫᱚ ᱱᱚᱜᱼᱚᱭ ᱫᱚ ᱤᱧ ᱫᱚᱧ ᱠᱚᱭᱚᱜ ᱟᱠᱟᱫ ᱵᱤᱱ ᱜᱮ ᱛᱟᱦᱮᱸᱫ᱾ ᱭᱟ, ᱥᱟᱹᱨᱤ ᱠᱟᱛᱷᱟ ᱜᱮ, ᱠᱚᱭᱚᱜ ᱠᱟᱣᱫᱤᱧᱟ, ᱤᱧ ᱫᱚᱧ ᱦᱤᱲᱤᱧ ᱠᱟᱜᱼᱟ᱾ ᱠᱩᱲᱤ ᱢᱮᱱᱛᱮ ᱦᱚᱸ ᱚᱱᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱹᱵᱤᱱ ᱨᱮᱱ ᱜᱟᱨᱞᱯᱷᱨᱮᱱᱰ ᱢᱮᱱᱟᱜ ᱠᱚᱛᱮ? ᱜᱟᱨᱞᱯᱷᱨᱮᱱᱰ ᱠᱟᱛᱷᱟᱭᱟᱭ ᱠᱩᱞᱤᱧ ᱠᱟᱱᱟ᱾ ᱜᱟᱨᱞᱯᱷᱨᱮᱱᱰ ᱵᱟᱹᱱᱩᱜ ᱠᱚᱣᱟ᱾ ᱵᱟᱹᱱᱩᱜ ᱠᱚᱣᱟ, ᱵᱟᱹᱱᱩᱜ ᱠᱚᱣᱟ᱾ ᱤᱧ ᱨᱮᱱ ᱦᱚᱸ ᱵᱟᱹᱱᱩᱜ ᱠᱚᱣᱟ᱾ ᱤᱧ ᱨᱮᱱ ᱦᱚᱸ ᱵᱟᱹᱱᱩᱜ ᱠᱚᱣᱟ ᱜᱟᱨᱞᱯᱷᱨᱮᱱᱰ᱾ ᱜᱟᱨᱞᱯᱷᱨᱮᱱᱰ ᱫᱚ ᱵᱟᱝᱟ, ᱵᱚᱭᱯᱷᱨᱮᱱᱰ ᱵᱟᱹᱪᱩᱜ ᱠᱚᱣᱟ᱾ ᱚ ᱦᱚᱸ, ᱢᱮᱱᱠᱷᱟᱱ ᱤᱧ ᱨᱮᱱ ᱢᱟ ᱵᱚᱭᱯᱷᱨᱮᱱᱰ ᱢᱟ ᱢᱮᱱᱟᱜ ᱠᱚᱣᱟ᱾ ᱵᱚᱭᱯᱷᱨᱮᱱᱰ ᱢᱮᱱᱟᱜ ᱠᱚᱣᱟ? ᱦᱳᱭ, ᱜᱟᱨᱞᱯᱷᱨᱮᱱᱰ ᱵᱟᱹᱱᱩᱜ ᱠᱚᱣᱟ᱾ ᱚ ᱦᱚᱸ, ᱚᱱᱟ ᱠᱟᱛᱷᱟ᱾ ᱚ, ᱪᱷᱟᱲᱟ᱾ ᱦᱮᱸ᱾ ᱟᱫᱚ ᱟᱹᱵᱤᱱ ᱨᱮᱱ ᱦᱚᱸ ᱜᱟᱨᱞᱯᱷᱨᱮᱱᱰ ᱵᱟᱹᱪᱩᱜ ᱠᱚᱣᱟ, ᱦᱮᱸ᱾ ᱤᱧ ᱨᱮᱱ ᱦᱚᱸ ᱵᱚᱭᱯᱷᱨᱮᱱᱰ ᱵᱟᱹᱪᱩᱜ ᱠᱚᱣᱟ᱾ ᱟᱹᱵᱤᱱ ᱦᱚᱸ ᱥᱤᱝᱜᱮᱞ ᱟᱨ ᱤᱧ ᱦᱚᱸ ᱥᱤᱝᱜᱮᱞ᱾ ᱦᱮᱸ᱾ ᱥᱮᱸᱜᱮᱞ ᱥᱮᱸᱜᱮᱞ ᱞᱟᱝ ᱫᱷᱟᱜᱟᱹᱣ ᱜᱚᱫ ᱠᱟᱜᱼᱟ᱾ ᱟᱫᱚ ᱪᱮᱫ ᱤᱧ ᱞᱟᱹᱭᱮᱫ ᱛᱟᱦᱮᱱ? ᱥᱮᱸᱜᱮᱞ ᱞᱟᱝ ᱫᱷᱟᱜᱟᱹᱣᱟ ᱵᱟ? ᱦᱳᱭ᱾ ᱢᱟᱹᱪᱤᱥ ᱢᱟ ᱵᱟᱹᱧ ᱟᱹᱜᱩ ᱠᱟᱜ ᱫᱚ᱾ ᱚᱱᱟ ᱫᱷᱟᱜᱟᱹᱣ ᱠᱟᱛᱷᱟ ᱫᱚ ᱵᱟᱝ᱾ ᱛᱚᱵᱮ? ᱚᱱᱟ ᱫᱚ ᱵᱩᱡᱷᱟᱹᱣ ᱵᱤᱱ ᱥᱮ ᱟᱹᱵᱤᱱ ᱜᱮ᱾ ᱚᱦᱚ, ᱢᱟᱱᱮ ᱞᱚᱞᱚ ᱧᱚᱜ ᱠᱟᱛᱮᱫ ᱞᱟᱝ ᱫᱷᱟᱜᱟᱹᱣᱟ᱾ ᱟᱪᱪᱷᱟ᱾ ᱟᱫᱚᱧ ᱞᱟᱹᱭᱮᱫ ᱛᱟᱦᱮᱱᱚᱜ, ᱦᱮᱸ᱾ ᱛᱮᱦᱮᱧ ᱤᱧ ᱟᱹᱰᱤ ᱡᱳᱨ ᱯᱷᱤᱞᱢ ᱧᱮᱞ ᱥᱟᱱᱟᱧ ᱠᱟᱱᱟ᱾ ᱠᱷᱩᱵ ᱡᱳᱨ? ᱯᱷᱤᱞᱢ ᱧᱮᱞ ᱪᱟᱞᱟᱜ ᱥᱟᱱᱟᱧ ᱠᱟᱱᱟ᱾ ᱟᱫᱚ ᱡᱩᱫᱤ ᱵᱤᱱ ᱯᱷᱨᱤ ᱜᱮ ᱠᱷᱟᱱ ᱫᱚ ᱪᱟᱞᱟᱣ ᱧᱚᱜ ᱠᱚᱜᱼᱟ ᱞᱟᱝ᱾ ᱮᱠᱫᱚᱢ ᱯᱷᱨᱤ᱾ ᱦᱮᱸ? ᱤᱧ ᱫᱚ ᱫᱤᱱ ᱥᱟᱨᱟ ᱜᱮ ᱯᱷᱨᱤ᱾ ᱥᱟᱹᱨᱤ? ᱦᱮᱸ᱾ ᱫᱤᱱ ᱥᱟᱨᱟ ᱜᱮ ᱯᱷᱨᱤ᱾ ᱫᱩᱲᱩᱵ, ᱫᱩᱲᱩᱵ᱾ ᱦᱟᱯᱮ, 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 ᱦᱟᱯᱮ᱾ ᱦᱮᱸ? ᱦᱟᱯᱮ, ᱦᱟᱯᱮ᱾ ᱫᱩᱲᱩᱵ ᱩᱛᱟᱹᱨ᱾ ᱦᱟᱯᱮ ᱥᱮ, ᱚᱱᱟ ᱠᱚᱫᱚ ᱛᱟᱦᱮᱸ ᱦᱟᱛᱟᱲᱚᱜ, ᱤᱧ ᱢᱤᱫ ᱰᱚᱸᱰᱮᱠ ᱤᱧ ᱦᱤᱡᱩᱜ ᱠᱟᱱᱟ᱾ ᱮᱱᱛᱮ ᱠᱷᱚᱱ ᱢᱤᱫ ᱰᱚᱸᱰᱮᱠ ᱤᱧ ᱦᱤᱡᱩᱜ ᱠᱟᱱᱟ᱾ ᱫᱩᱲᱩᱵ ᱦᱩᱭ ᱠᱟᱛᱮ ᱪᱟᱞᱟᱜ ᱵᱟᱝ? ᱵᱟᱝᱟ, ᱵᱟᱝᱟ᱾ ᱦᱮᱡ ᱠᱟᱛᱮᱢ ᱫᱩᱲᱩᱵᱼᱟ? ᱦᱳᱭ, ᱦᱮᱡ ᱠᱟᱛᱮ ᱱᱟᱜ ᱤᱧ ᱫᱩᱲᱩᱵᱼᱟ᱾ ᱦᱳᱭ, ᱫᱩ᱾ ᱦᱳᱭ᱾ ᱫᱩ, ᱫᱩ᱾ ᱟᱪᱪᱷᱟ, ᱡᱷᱟᱹᱱᱴᱤ ᱫᱷᱟᱨᱮ ᱨᱮ ᱛᱤᱸᱜᱩ ᱛᱤᱸᱜᱩ ᱛᱮ ᱟᱹᱲᱤᱥ ᱪᱟᱵᱟᱭᱮᱱᱟ᱾ ᱦᱮᱡ ᱜᱮᱭᱟ ᱵᱟᱭ ᱦᱤᱡᱩᱜ ᱫᱚ᱾ ᱦᱟᱯᱮ ᱱᱚᱣᱟ ᱠᱟᱸᱛ ᱛᱟᱱᱟᱜ ᱨᱤᱧ ᱴᱮᱸᱰᱟᱨ ᱦᱟᱛᱟᱲ ᱧᱚᱜ ᱞᱮᱱ ᱜᱮ, ᱟᱫᱚ ᱵᱟᱠᱷᱟᱱ ᱵᱟᱭ ᱜᱟᱱᱚᱜᱼᱟ᱾ ᱟᱨᱮ, ᱱᱩᱭ ᱛᱚ ᱥᱮᱴᱮᱨ ᱮᱱᱟ ᱟᱫᱚ᱾ ᱥᱮᱴᱮᱨ ᱮᱱᱟ ᱵᱟ᱾ ᱟᱢ ᱡᱟᱞ ᱪᱟᱴᱟᱜ ᱫᱚ ᱦᱟᱸᱰᱮ ᱛᱤᱸᱜᱩᱧ ᱢᱮᱛᱟᱜ ᱢᱮ ᱛᱟᱦᱮᱸ, ᱱᱚᱰᱮ ᱫᱚ ᱚᱠᱟᱨᱮᱢ ᱫᱚᱦᱚᱭᱟ? ᱮᱠᱪᱩᱭᱮᱞᱤ ᱚᱸᱰᱮ ᱛᱤᱸᱜᱩ ᱛᱤᱸᱜᱩ ᱛᱤᱧ ᱟᱹᱲᱤᱥ ᱮᱱᱟ ᱛᱚ, ᱚᱱᱟ ᱠᱷᱟᱹᱛᱤᱨ ᱱᱚᱰᱮᱧ ᱦᱮᱡ ᱮᱱᱟ᱾ ᱟᱫᱚ ᱱᱚᱰᱮ ᱦᱮᱡ ᱠᱟᱛᱮ ᱦᱚᱸ ᱯᱨᱚᱵᱞᱮᱢ ᱢᱟ ᱵᱟᱝ, ᱤᱧ ᱠᱟᱱ ᱜᱤᱭᱟᱹᱧ ᱥᱮ, ᱦᱟᱸᱰᱮ ᱡᱟᱦᱟᱸᱧ ᱛᱤᱸᱜᱩ ᱞᱮᱱᱟ ᱱᱚᱰᱮ ᱦᱚᱸ ᱤᱧ ᱠᱟᱱ ᱜᱤᱭᱟᱹᱧ, ᱠᱷᱟᱹᱞᱤ ᱱᱚᱜᱼᱚᱭ ᱪᱚᱥᱢᱟ ᱠᱚᱧ ᱦᱚᱨᱚᱜ ᱟᱠᱟᱫ ᱠᱟᱹᱴᱤᱡ᱾ ᱜᱚᱴᱟᱭ ᱫᱟᱹᱲ ᱵᱟᱜᱟᱣ ᱦᱚᱪᱚᱭᱤᱧ ᱠᱟᱱᱟ᱾ ᱴᱷᱤᱠ ᱜᱮᱭᱟ, ᱪᱮᱫ ᱦᱚᱸ ᱵᱟᱝᱟ, ᱦᱮᱞᱟ᱾ ᱟᱞᱟᱝ ᱪᱟᱞᱟᱜ ᱟᱞᱟᱝ ᱱᱤᱛᱚᱜ, ᱚᱴᱳ ᱠᱚ ᱦᱤᱡᱩᱜᱼᱟ ᱱᱟᱦᱟᱜ, ᱫᱮᱡ ᱠᱟᱛᱮ ᱞᱟᱝ ᱩᱴᱷᱟᱹᱣᱟ ᱟᱫᱚ᱾ ᱟᱢ ᱥᱟᱞᱟᱜ ᱠᱚᱫᱚ ᱵᱟᱹᱧ ᱪᱟᱞᱟᱜᱼᱟ᱾ ᱤᱧ ᱥᱟᱞᱟᱜ ᱵᱟᱢ ᱪᱟᱞᱟᱜᱼᱟ? ᱤᱧ ᱫᱚ ᱵᱟᱹᱧ ᱪᱟᱞᱟᱜᱼᱟ ᱟᱢ ᱥᱟᱞᱟᱜ ᱠᱚᱫᱚ᱾ ᱤᱧ ᱫᱚ ᱠᱟᱨ ᱛᱤᱧ ᱪᱟᱞᱟᱜᱼᱟ᱾ ᱦᱮᱛᱮᱭᱟ, ᱠᱟᱨ ᱫᱚ ᱟᱨᱦᱚᱸ ᱛᱤᱥᱮᱢ ᱠᱤᱨᱤᱧ ᱠᱮᱫ ᱛᱮ ᱟᱢ ᱫᱚ ᱠᱟᱨ ᱛᱮᱢ ᱪᱟᱞᱟᱜ ᱞᱟᱹᱜᱤᱫ, ᱦᱮᱸ? ᱟᱢᱟᱜ ᱠᱟᱛᱷᱟ ᱢᱟᱧ ᱵᱟᱲᱟᱭ ᱜᱮᱭᱟ, ᱵᱩᱡᱷᱟᱹᱣ ᱥᱮ᱾ ᱟᱢ ᱫᱚ ᱚᱱᱟ ᱜᱟᱹᱰᱤ ᱢᱚᱴᱚᱨ ᱠᱚᱫᱚ ᱦᱮᱱᱟᱜ ᱛᱟᱢᱟ ᱥᱮ ᱵᱟᱹᱪᱩᱜ ᱛᱟᱢᱟ, ᱤᱧ ᱫᱚ ᱵᱟᱹᱧ ᱵᱟᱲᱟᱭᱟ᱾ ᱚᱱᱟ ᱮᱲᱮ ᱠᱟᱛᱷᱟ ᱛᱮᱢ ᱵᱷᱩᱞᱟᱹᱣ ᱵᱟᱲᱟᱭᱤᱧ ᱠᱟᱱᱟ ᱥᱮ? ᱭᱟ, ᱮᱲᱮ ᱠᱟᱛᱷᱟ ᱫᱚ ᱤᱧ ᱫᱚ ᱛᱤᱱ ᱨᱤᱧ ᱮᱲᱮ ᱠᱮᱫ ᱢᱮᱭᱟ? ᱟᱫᱚ ᱩᱠᱩᱨ ᱜᱟᱹᱰᱤ ᱢᱚᱴᱚᱨ ᱢᱟᱛᱚ ᱵᱟᱢ ᱫᱮᱠᱷᱟᱣᱟᱹᱧ ᱠᱟᱱᱟ ᱤᱧ ᱢᱟ᱾ ᱜᱟᱹᱰᱤ ᱢᱚᱴᱚᱨ ᱫᱚ ᱢᱮᱱᱟᱜ ᱜᱮᱭᱟ, ᱢᱮᱱᱠᱷᱟᱱ ᱠᱷᱟᱨᱟᱯ ᱟᱠᱟᱱ ᱠᱷᱟᱹᱛᱤᱨ ᱛᱮ ᱤᱧ ᱫᱚ ᱵᱟᱹᱧ ᱟᱹᱜᱩᱭᱮᱫᱼᱟ, ᱵᱩᱡᱷᱟᱹᱣᱮᱫ ᱟᱢ ᱥᱮ? ᱤᱧ ᱫᱚ, ᱧᱮᱞ ᱢᱮ, ᱛᱮᱦᱮᱧ ᱫᱚ ᱟᱞᱟᱝ ᱚᱴᱳ ᱛᱮᱞᱟᱝ ᱪᱟᱞᱟᱜᱼᱟ᱾ ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱨᱮᱸᱜᱮᱡ ᱱᱟᱪᱟᱨ ᱟᱱᱫᱷᱟ ᱢᱟᱹᱱᱢᱤ᱾ ᱮᱛᱮ ᱨᱮᱸᱜᱮᱡ ᱮ ᱢᱮᱛᱟᱦᱟᱫᱤᱧᱟᱭ ᱴᱷᱤᱠ ᱜᱮᱭᱟᱭ, ᱱᱟᱪᱟᱨᱮ ᱢᱮᱛᱟᱦᱟᱫᱤᱧᱟ ᱱᱚᱣᱟ ᱦᱚᱸ ᱴᱷᱤᱠ ᱜᱮᱭᱟ, ᱟᱱᱫᱷᱟᱭ ᱢᱮᱛᱟᱦᱟᱫᱤᱧ ᱫᱚ᱾ ᱤᱧᱟᱹᱜ ᱫᱚ ᱯᱩᱨᱟᱹ ᱱᱚᱜᱼᱚᱭ ᱢᱮᱫ ᱢᱟᱨᱥᱟᱞ ᱢᱮᱱᱟᱜ ᱜᱮᱭᱟ᱾ ᱴᱷᱤᱠ ᱜᱮᱭᱟ, ᱚᱠᱟᱛᱮᱢ ᱪᱟᱞᱟᱜ ᱠᱟᱱᱟ ᱠᱩᱲᱤ? ᱤᱧ ᱠᱟᱹᱴᱤᱡ ᱤᱧ ᱯᱟᱸᱡᱟ ᱧᱚᱜ ᱞᱮᱢ ᱜᱮ᱾ ᱱᱩᱭ ᱫᱚᱭᱟ ᱟᱹᱰᱤ ᱠᱚᱲᱟ ᱪᱟᱠᱷᱟ ᱠᱩᱲᱤ ᱠᱟᱱᱟᱭᱟ᱾ ᱚᱱᱟ ᱠᱷᱟᱹᱛᱤᱨ ᱜᱮ ᱤᱧ ᱴᱷᱮᱱ ᱫᱚ ᱴᱷᱮᱞᱟᱣ ᱦᱚᱴᱚ ᱠᱟᱹᱫᱤᱧ ᱛᱮ ᱱᱩᱭ ᱫᱚ ᱦᱟᱹᱱᱤ ᱠᱟᱨ ᱜᱟᱹᱰᱤ ᱴᱷᱮᱱᱮ ᱪᱟᱞᱟᱣ ᱟᱠᱟᱱᱟ᱾ ᱵᱮᱥᱮᱢ ᱵᱮᱯᱟᱨᱮᱜᱼᱟ ᱵᱤᱴᱤ, ᱵᱮᱥᱮᱢ ᱵᱮᱯᱟᱨᱮᱜᱼᱟ᱾ ᱟᱹᱰᱤ ᱪᱮᱦᱨᱟᱭᱟ ᱵᱮᱯᱟᱨᱮᱢ ᱜᱟᱱ ᱠᱮᱜᱼᱟ, ᱦᱟᱹᱱᱤ ᱠᱟᱨ ᱵᱟᱞᱟ ᱠᱚᱲᱟ ᱴᱷᱮᱱᱮᱢ ᱪᱟᱞᱟᱣᱮᱱᱟ᱾ ᱴᱷᱤᱠ ᱜᱮᱭᱟ, ᱤᱧ ᱢᱟᱢ ᱵᱟᱹᱜᱤᱭᱟᱫᱤᱧᱟ, ᱟᱫᱚ ᱨᱟᱜ ᱨᱟᱜ ᱛᱮ ᱱᱤᱛᱚᱜ ᱫᱚ ᱚᱲᱟᱜ ᱛᱮᱜᱤᱧ ᱨᱩᱣᱟᱹᱲᱟ, ᱟᱨ ᱪᱮᱫ ᱤᱧ ᱪᱤᱠᱟᱹᱭᱟ? ᱠᱟᱹᱞᱩ, ᱦᱚᱨ ᱦᱚᱨ ᱛᱮᱫᱚ ᱪᱮᱫ ᱮᱢ ᱨᱟᱜ ᱤᱫᱤᱭᱮᱜᱼᱟ? ᱪᱮᱫ ᱤᱧ ᱨᱟᱜᱮᱜᱼᱟ ᱢᱮᱰᱟᱢ, ᱪᱮᱫ ᱤᱧ ᱢᱮᱱᱟ? ᱟᱢ ᱜᱮᱥᱮ ᱩᱱ ᱡᱚᱠᱷᱟᱡ 10,000 ᱴᱟᱠᱟ ᱤᱫᱤ ᱠᱟᱛᱮ ᱰᱳᱱᱮᱥᱚᱱ ᱮᱢ ᱠᱟᱛᱮᱢ ᱪᱟᱹᱠᱨᱤ ᱠᱮᱜᱼᱟ, ᱢᱮᱱᱠᱷᱟᱱ ᱤᱧ ᱫᱚ᱾ ᱚ, ᱚᱱᱟ ᱠᱟᱛᱷᱟ? ᱚᱱᱟ ᱠᱷᱟᱹᱛᱤᱨᱮᱢ ᱨᱟᱜᱮᱜᱼᱟ? ᱚᱱᱟ ᱠᱷᱟᱹᱛᱤᱨ ᱠᱚᱫᱚ ᱤᱧ ᱫᱚ ᱵᱟᱹᱧ ᱨᱟᱨᱟᱜ ᱠᱟᱱᱟ᱾ ᱛᱚ ᱞᱟᱹᱭᱟᱢ ᱛᱚ᱾ ᱤᱧᱤᱡ ᱜᱟᱨᱞᱯᱷᱨᱮᱱᱰ ᱛᱤᱧ ᱟᱺᱜᱤᱨ ᱮᱱᱟ ᱮᱴᱟᱜ ᱠᱚᱲᱟ ᱥᱟᱞᱟᱜ᱾ ᱚᱠᱚᱭ ᱠᱚᱲᱟ ᱥᱟᱞᱟᱜ ᱮᱢ ᱟᱺᱜᱤᱨ ᱮᱱᱟ? ᱚᱠᱚᱭ ᱠᱚᱲᱟ ᱥᱟᱞᱟᱜ ᱟᱺᱜᱤᱨ ᱮᱱᱟ? ᱚᱱᱟ ᱧᱮᱞ ᱢᱮ, ᱚᱱᱮ ᱡᱮ ᱠᱟᱨ ᱛᱤᱸᱜᱩ ᱟᱠᱟᱱᱟ, ᱚᱱᱟ ᱦᱚᱨ ᱫᱷᱟᱨᱮ ᱨᱮ ᱧᱮᱞ ᱢᱮ᱾ ᱚᱱᱟ ᱠᱟᱨ ᱢᱟ ᱤᱧᱟᱜ ᱠᱟᱱᱟ᱾ ᱚᱱᱟ ᱠᱟᱨ ᱥᱩᱨ ᱨᱮ ᱡᱟᱦᱟᱸᱭ ᱠᱚᱲᱟ ᱩᱱᱤ ᱵᱟᱝ ᱛᱤᱸᱜᱩ ᱟᱠᱟᱱᱟᱭ ᱥᱮ, ᱩᱱᱤ ᱠᱚᱲᱟ ᱜᱮ ᱤᱧᱤᱡ ᱢᱟᱞᱛᱤᱧ ᱫᱚᱭ ᱟᱺᱜᱤᱨ ᱟᱠᱟᱱᱟ᱾ ᱚᱱᱟ ᱠᱟᱨ ᱨᱤᱱᱤᱡ ᱰᱨᱟᱭᱵᱷᱟᱨ ᱫᱚ ᱤᱧᱤᱧ ᱫᱚᱦᱚ ᱟᱠᱟᱫᱮᱭᱟ ᱩᱱᱤ ᱫᱚ᱾ ᱚᱱᱟ ᱠᱟᱨ ᱚᱱᱟ ᱥᱩᱢᱩᱝ ᱫᱚ ᱵᱟᱝᱟ, ᱟᱫᱚ? ᱚᱲᱟᱜ ᱨᱮᱱᱟᱜ ᱠᱟᱹᱢᱤ ᱨᱮᱱᱟᱜ ᱡᱷᱚᱛᱚᱱᱟᱜ ᱤᱧ ᱠᱚᱨᱟᱣ ᱦᱚᱪᱚᱭᱮ ᱠᱟᱱᱟ᱾ ᱡᱚᱛᱚᱣᱟᱜ ᱢᱟᱱᱮ ᱫᱚ ᱪᱮᱫ ᱠᱚᱢ ᱠᱟᱹᱢᱤ ᱦᱚᱪᱚᱭᱮ ᱠᱟᱱᱟ ᱩᱱᱤ ᱫᱚ? ᱡᱷᱚᱛᱚᱱᱟᱜ ᱢᱟᱱᱮ ᱞᱩᱜᱽᱲᱤ ᱞᱟᱯᱚ ᱠᱷᱚᱱ ᱡᱷᱚᱛᱚᱱᱟᱜ ᱤᱧ ᱥᱟᱯᱷᱟ ᱦᱚᱪᱚᱭᱮ ᱠᱟᱱᱟ, ᱚᱲᱟᱜ ᱫᱩᱣᱟᱹᱨ ᱠᱷᱚᱱᱟᱜ ᱡᱷᱚᱛᱚᱱᱟᱜ ᱤᱧ ᱥᱟᱯᱷᱟ ᱦᱚᱪᱚᱭᱮ ᱠᱟᱱᱟ᱾ ᱟᱨᱦᱚᱸ ᱵᱟᱲᱟᱭᱟᱢ? ᱦᱚᱸ᱾ ᱩᱱᱤ ᱫᱚ ᱢᱤᱫᱴᱤᱡ ᱨᱮᱸᱜᱮᱡ ᱜᱩᱛᱤ ᱠᱚᱲᱟ ᱠᱟᱱᱟᱭ᱾ ᱮᱭᱟ, ᱨᱮᱸᱜᱮᱡ ᱜᱩᱛᱤ ᱠᱚᱲᱟ ᱠᱟᱛᱮᱫ ᱤᱧ ᱥᱮᱬᱟ ᱠᱤᱥᱟᱹᱬ ᱦᱚᱲᱤᱡ ᱤᱧᱤᱡ ᱢᱟᱞᱛᱤᱧ ᱟᱹᱛᱠᱤᱨ ᱠᱮᱫᱮ ᱜᱮᱭᱟ, ᱦᱮᱸ? ᱢᱮᱰᱟᱢ, ᱱᱚᱣᱟ ᱫᱚ ᱴᱷᱤᱠ ᱫᱚ ᱵᱟᱝ ᱦᱩᱭᱩᱜ ᱠᱟᱱᱟ᱾ ᱪᱮᱫ ᱞᱮᱠᱟᱱ ᱰᱨᱟᱭᱵᱷᱟᱨᱮᱢ ᱫᱚᱦᱚ ᱟᱠᱟᱫᱮᱭᱟ ᱢᱟᱥᱮ? ᱮᱭ, ᱫᱮᱞᱟ ᱦᱤᱡᱩᱜ ᱵᱤᱱ ᱥᱮ᱾ ᱪᱮᱫ ᱵᱤᱱ ᱛᱤᱸᱜᱩ ᱟᱠᱟᱱᱟ? ᱫᱮᱞᱟ ᱱᱚᱛᱮ ᱦᱤᱡᱩᱜ ᱵᱤᱱ᱾ ᱢᱮᱰᱟᱢ, ᱡᱚᱦᱟᱨ ᱜᱮ, ᱡᱚᱦᱟᱨ ᱜᱮ᱾ ᱚᱸᱰᱮ ᱛᱤᱸᱜᱩ ᱠᱟᱛᱮ ᱪᱮᱫ ᱮᱢ ᱪᱤᱠᱟᱹᱭᱮᱫᱼᱟ? ᱦᱮᱸ? ᱛᱤᱸᱜᱩ᱾ ᱚᱠᱟ ᱥᱮᱱ ᱮᱢ ᱪᱟᱞᱟᱜ ᱞᱟᱹᱜᱤᱫ ᱩᱰᱩᱠ ᱠᱟᱱᱟ? ᱟᱫᱚ? ᱤᱧ ᱯᱮᱨᱮ ᱦᱮᱱᱟᱝ ᱠᱷᱚᱱᱤᱧ ᱯᱷᱳᱱ ᱟᱢ ᱠᱟᱱ ᱫᱚ, ᱯᱷᱳᱱ ᱪᱮᱫᱟᱜ ᱵᱟᱢ ᱨᱤᱥᱤᱵᱷ ᱮᱜᱼᱟ? ᱦᱮᱱᱟᱝ ᱠᱷᱚᱱ? ᱟᱫᱚ ᱯᱷᱳᱱ ᱧᱮᱞ ᱢᱮᱥᱮ ᱛᱤᱱᱟᱹᱜ ᱡᱚᱠᱷᱚᱱ ᱯᱷᱳᱱ ᱟᱠᱟᱫ ᱢᱮᱭᱟ᱾ ᱦᱟᱯᱮᱧ ᱧᱮᱞᱮᱫᱼᱟ᱾ ᱦᱮᱸ, ᱦᱮᱱᱟᱝ ᱠᱷᱚᱱ ᱫᱚ᱾ ᱟᱫᱚ? ᱢᱮᱰᱟᱢ, ᱱᱩᱭ ᱢᱟ ᱟᱯᱮ ᱚᱲᱟᱜ ᱨᱮ ᱚᱱᱟ ᱥᱟᱹᱠᱲᱤ ᱡᱚᱢ ᱵᱤᱱ ᱞᱟᱹᱭ ᱠᱮᱜᱼᱟ, ᱦᱮᱸ? ᱥᱟᱹᱠᱲᱤ ᱠᱚᱭ ᱦᱟᱞᱟᱝᱟ, ᱦᱮᱸ? ᱛᱤᱱ ᱨᱮ ᱞᱟᱹᱭ ᱠᱮᱫ? ᱱᱚᱣᱟ ᱢᱟᱲᱟᱝ ᱨᱮ ᱢᱮᱛᱟ ᱫᱤᱧᱟ᱾ ᱟᱢᱟᱜ ᱜᱩᱨᱤᱡ ᱠᱚᱢ ᱜᱤᱰᱤᱭᱟ ᱢᱮᱱᱛᱮ ᱞᱟᱹᱭ ᱟᱹᱫᱤᱧᱟ ᱯᱮᱨᱟ᱾ ᱟᱹᱵᱤᱱ ᱵᱤᱱ ᱡᱷᱚᱛᱚᱱᱟᱜ ᱮ ᱠᱟᱹᱢᱤᱭᱟ, ᱡᱷᱚᱛᱚᱱᱟᱜ ᱮ ᱞᱩᱜᱽᱲᱤ ᱞᱟᱯᱚ ᱡᱷᱚᱛᱚᱱᱟᱜ ᱤᱧ ᱥᱟᱯᱷᱟ ᱦᱚᱪᱚᱭᱮᱭᱟ᱾ ᱡᱷᱚᱛᱚᱣᱟᱜ ᱮ ᱥᱟᱯᱷᱟᱭᱟ ᱥᱮ? ᱟᱨ ᱟᱢ ᱱᱩᱭ ᱜᱩᱛᱤ ᱠᱚᱲᱟᱢ ᱠᱩᱥᱤᱭᱟᱭ ᱠᱟᱱᱟ ᱟᱢ? ᱢᱮᱰᱟᱢ, ᱢᱮᱰᱟᱢ, ᱡᱚᱦᱟᱨ ᱟᱹᱵᱤᱱ ᱠᱟᱹᱱᱟᱹᱧ, ᱴᱷᱤᱠ ᱠᱟᱛᱷᱟ ᱜᱮ, ᱢᱮᱱᱠᱷᱟᱱ ᱱᱚᱜᱼᱚ ᱱᱚᱝᱠᱟ ᱜᱩᱯᱤ ᱠᱚᱲᱟ, ᱥᱟᱹᱠᱨᱤ, ᱟᱹᱭᱴᱷᱟᱹ ᱡᱚᱢ ᱠᱚᱲᱟ, ᱥᱩᱠᱨᱤ, ᱰᱟᱹᱝᱨᱤ, ᱢᱮᱨᱚᱢ, ᱵᱷᱤᱰᱤ, ᱱᱚᱝᱠᱟ ᱠᱚᱯᱮ ᱢᱤᱛᱟᱹᱧ ᱠᱷᱟᱱ ᱫᱚ ᱟᱹᱰᱤ ᱨᱟᱹᱜᱤᱧ ᱵᱩᱡᱷᱟᱹᱣᱟ᱾ ᱛᱷᱟᱹᱨᱤᱢ ᱮᱨᱮᱜᱼᱟ ᱵᱟᱝ? ᱛᱷᱟᱹᱨᱤᱧ ᱵᱟᱝ, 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 ᱢᱟᱱᱮ ᱡᱚᱢ ᱫᱟᱠᱟ ᱨᱮ ᱛᱩᱲᱤᱢ ᱮᱨᱮᱜᱼᱟ᱾ ᱚᱱᱟ ᱠᱟᱛᱷᱟᱧ ᱢᱮᱱᱮᱫ ᱛᱟᱦᱮᱸᱫ᱾ ᱚᱦᱚ, ᱡᱚᱢ ᱫᱟᱠᱟ ᱨᱮ ᱛᱷᱟᱹᱨᱤᱧ ᱮᱨᱮᱜᱼᱟ ᱥᱮ ᱪᱮᱫ? ᱭᱟ, ᱫᱷᱩᱲᱤᱢ ᱮᱨᱮᱜᱼᱟ ᱛᱤ᱾ ᱫᱷᱩᱲᱤ᱾ ᱟᱫᱚ ᱤᱧ ᱥᱟᱞᱟ ᱤᱧᱤᱡ ᱢᱟᱞ ᱟᱢᱮᱢ ᱤᱫᱤᱭᱮ ᱠᱟᱱᱟ᱾ ᱢᱮᱰᱟᱢᱮ ᱞᱟᱹᱭ ᱠᱮᱜᱼᱟ ᱥᱮ ᱡᱚᱢ ᱫᱟᱠᱟ ᱨᱮ ᱛᱷᱟᱹᱨᱤ ᱮᱨ, ᱚᱱᱟ ᱠᱷᱟᱹᱛᱤᱨ ᱠᱟᱹᱴᱤᱡ ᱤᱧ ᱭᱟ, ᱢᱮᱰᱟᱢ ᱫᱚ ᱡᱚᱢ ᱫᱟᱠᱟ ᱨᱮ ᱛᱷᱟᱹᱨᱤ ᱫᱚ ᱵᱟᱝᱟ, ᱫᱷᱩᱲᱤ ᱮᱨ ᱠᱟᱛᱷᱟᱭ ᱢᱮᱱᱮᱜᱼᱟ᱾ ᱫᱷᱩᱲᱤ ᱠᱟᱛᱷᱟ᱾ ᱚᱱᱟ ᱜᱮ ᱵᱟᱭ ᱜᱟᱱ ᱴᱷᱤᱠ ᱞᱮᱜᱼᱟ, ᱵᱩᱡᱷᱟᱹᱣᱮᱜ ᱟᱢ ᱥᱮ ᱵᱟᱝ ᱟᱢ ᱫᱚ? ᱵᱩᱡᱷᱟᱹᱣ ᱠᱮᱜᱼᱟᱢ? ᱤᱧ ᱟᱹᱰᱤ ᱜᱟᱱ ᱚᱯᱚᱢᱟᱱᱤᱧ ᱵᱩᱡᱷᱟᱹᱣ ᱠᱮᱜᱼᱟ᱾ ᱱᱚᱜᱼᱚᱭ ᱛᱟᱵᱤᱱ ᱠᱟᱹᱴᱤᱡ᱾ ᱴᱷᱤᱠ ᱜᱮ, ᱮᱨ ᱠᱮᱜᱼᱟ ᱛᱚ, ᱮᱨ ᱠᱮᱜᱼᱟᱹᱧ, ᱴᱷᱤᱠ ᱜᱮᱭᱟ᱾ ᱪᱟᱞᱟᱜ ᱢᱮ ᱞᱚᱜᱚᱱ᱾ ᱚᱱᱟ ᱫᱟᱠᱟ ᱤᱧᱤᱧ ᱡᱚᱢᱟ᱾ ᱪᱟᱞᱟᱜ ᱢᱮ, ᱟᱢ ᱩᱱᱤ ᱥᱟᱶ ᱪᱟᱞᱟᱜ ᱢᱮ᱾ ᱡᱚᱢ ᱢᱮ ᱫᱩ᱾ ᱱᱚᱣᱟ ᱜᱟᱹᱰᱤ ᱦᱚᱸ ᱛᱤᱥ ᱦᱚᱸ ᱵᱟᱹᱧ ᱡᱩᱛᱟ᱾ ᱛᱟᱦᱮᱱᱚᱜ ᱛᱮᱜᱮ᱾ ᱮ ᱵᱟᱹᱵᱩ, ᱫᱮᱞᱟ ᱟᱞᱟᱝ ᱫᱚ ᱯᱷᱤᱞᱢ ᱞᱟᱝ ᱧᱮᱞᱟ᱾ ᱫᱷᱟᱴ! ᱨᱮᱸᱜᱮᱡ ᱱᱟᱪᱟᱨ ᱛᱷᱟᱨᱰ ᱠᱞᱟᱥ ᱟᱫᱢᱤ᱾ ᱤᱧᱮ ᱥᱟᱵ ᱵᱟᱲᱟᱧ ᱠᱟᱱᱟ᱾ ᱛᱷᱟᱨᱰ ᱠᱞᱟᱥ ᱟᱫᱢᱤ? ᱪᱚᱞᱚ ᱵᱮᱵᱤ, ᱟᱞᱟᱝ ᱫᱚ ᱯᱷᱤᱞᱢ ᱧᱮᱞ ᱞᱟᱝ ᱪᱟᱞᱟᱜᱼᱟ᱾ ᱦᱟᱴ ᱵᱮᱥ ᱥᱟᱞᱟ᱾ ᱟᱢ ᱞᱮᱠᱟᱱ 420 ᱠᱩᱲᱤ ᱤᱧ ᱫᱚ ᱢᱮᱫ ᱛᱮᱦᱚᱸ ᱟᱹᱣᱨᱤᱧ ᱧᱮᱞ ᱠᱚᱣᱟ᱾ ᱛᱮᱦᱮᱧ ᱯᱷᱟᱨᱥᱴ ᱴᱟᱭᱤᱢ ᱟᱢ ᱫᱚᱧ ᱧᱮᱞᱮᱫ ᱢᱮᱭᱟ᱾ ᱥᱚᱲᱟ ᱢᱟᱹᱭ ᱡᱚ, ᱟᱢ ᱤᱧ ᱥᱟᱞᱟᱜ ᱤᱧ ᱤᱫᱤ ᱢᱮᱭᱟ, ᱤᱧ ᱠᱤ ᱟᱢ ᱫᱚ ᱵᱟᱹᱧ ᱤᱫᱤ ᱫᱟᱲᱮᱭᱟᱢᱟ᱾ ᱢᱮᱰᱟᱢ, ᱪᱚᱞᱚ, ᱚᱱᱟ ᱠᱟᱹᱴᱷᱤ ᱢᱟᱞᱟᱝ ᱧᱟᱢ ᱠᱮᱜᱼᱟ, ᱪᱚᱞᱚ ᱟᱞᱟᱝ ᱫᱚᱞᱟᱝ ᱪᱟᱞᱟᱜᱼᱟ᱾ ᱪᱚᱞᱚ᱾ ᱟᱪᱪᱷᱟ ᱢᱮᱰᱟᱢ, ᱢᱤᱫᱴᱟᱝ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱟᱯᱮ ᱠᱩᱲᱤ ᱦᱚᱯᱚᱱ ᱫᱚ ᱪᱮᱫ ᱡᱚᱛᱚ ᱜᱮᱯᱮ ᱱᱚᱝᱠᱟᱱ ᱜᱮᱛᱮ? ᱛᱟ ᱢᱟᱱᱮ? ᱛᱟ ᱢᱟᱱᱮ ᱫᱚ ᱦᱩᱭᱩᱜ ᱠᱟᱱᱟ, ᱠᱩᱲᱤ ᱦᱚᱯᱚᱱ ᱢᱟᱱᱮ ᱵᱟᱱ ᱜᱟᱰᱟ ᱫᱟᱜ ᱞᱮᱠᱟ, ᱞᱤᱸᱡᱤ ᱟᱸᱡᱮᱫᱚᱜ ᱨᱚᱦᱚᱲ ᱜᱟᱰᱟ ᱞᱮᱠᱟ᱾